ᱮᱠᱮᱱ ᱟᱹᱣᱲᱤ ᱜᱮᱭᱟ᱾ ᱥᱟᱹᱨᱤ ᱠᱟᱛᱷᱟ ᱫᱚ ᱱᱚᱣᱟ ᱠᱟᱱᱟ᱾ ᱥᱟᱱᱛᱟᱞᱤ ᱮᱞᱵᱟᱢ ᱥᱴᱟᱨ ᱨᱟᱠᱮᱥ ᱦᱟᱸᱥᱫᱟ ᱮᱠᱥᱤᱰᱮᱱᱴ ᱨᱮ ᱜᱚᱡ ᱮᱱᱟᱭ᱾ ᱛᱚ ᱪᱤᱠᱟᱹᱭᱮᱱᱟ? ᱨᱤᱞ ᱞᱟᱭᱤᱯᱷ ᱨᱮ ᱜᱚᱡᱚᱜ ᱟᱨ ᱡᱤᱣᱮᱫᱚᱜ ᱫᱚ ᱵᱚᱦᱚᱛ ᱟᱥᱟᱱ ᱢᱮᱱᱟᱜᱼᱟ᱾ ᱛᱚ ᱦᱮ ᱜᱟᱭᱤᱡ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱵᱟᱲᱟᱭᱟᱵᱚᱱ ᱨᱟᱠᱮᱥ ᱦᱟᱸᱥᱫᱟ ᱪᱤᱠᱟᱛᱮ ᱜᱚᱡ ᱮᱱᱟᱭ, ᱱᱚᱣᱟ ᱵᱷᱤᱰᱤᱭᱳ ᱨᱮ ᱥᱟᱱᱟᱢ ᱡᱟᱱᱠᱟᱨᱤ ᱵᱚᱱ ᱵᱟᱲᱟᱭᱟ᱾ ᱮᱠᱪᱩᱭᱮᱞᱤ ᱨᱮ ᱜᱟᱭᱤᱡ, ᱟᱭᱢᱟ ᱤᱭᱩᱴᱤᱭᱩᱵ ᱨᱮ ᱟᱭᱢᱟ ᱜᱟᱱ ᱵᱷᱤᱰᱤᱭᱳ ᱵᱷᱟᱭᱨᱟᱞᱚᱜ ᱠᱟᱱᱟ ᱟᱨ ᱱᱤᱛᱚᱜ ᱪᱟᱞᱟᱜ ᱠᱟᱱᱟ, ᱟᱨ ᱥᱟᱱᱟᱢᱟᱜ ᱵᱷᱤᱰᱤᱭᱳ ᱨᱮᱠᱚ ᱞᱟᱹᱭᱫᱟ ᱠᱤ ᱨᱟᱠᱮᱥ ᱦᱟᱸᱥᱫᱟ ᱮᱠᱥᱤᱰᱮᱱᱴ ᱨᱮ ᱜᱚᱡ ᱮᱱᱟᱭ᱾ ᱛᱚ ᱱᱚᱣᱟ ᱫᱚ ᱢᱤᱫᱴᱮᱡ ᱨᱤᱭᱮᱞ ᱠᱟᱛᱷᱟ ᱫᱚ ᱵᱟᱝ ᱠᱟᱱᱟ, ᱥᱟᱪ ᱠᱟᱛᱷᱟ ᱫᱚ ᱵᱟᱝ ᱠᱟᱱᱟ᱾ ᱱᱚᱣᱟ ᱫᱚ ᱢᱤᱫᱴᱮᱡ ᱨᱤᱞ ᱞᱟᱭᱤᱯᱷ ᱨᱮᱭᱟᱜ BTS video ᱠᱟᱱᱟ, ᱵᱤᱦᱟᱭᱤᱱᱰ ᱫᱟ ᱥᱤᱱ ᱵᱷᱤᱰᱤᱭᱳ ᱠᱟᱱᱟ, ᱡᱟᱦᱟᱸ ᱫᱚ ᱵᱚᱦᱚᱛ ᱛᱮᱡᱤ ᱛᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ ᱟᱨ ᱥᱟᱱᱟᱢ ᱦᱚᱲ ᱠᱚ ᱢᱮᱱᱫᱟ ᱠᱤ ᱨᱟᱠᱮᱥ ᱦᱟᱸᱥᱫᱟ ᱮ ᱜᱚᱡ ᱮᱱᱟ᱾ ᱟᱭᱢᱟ ᱜᱟᱱ ᱵᱷᱤᱰᱤᱭᱳᱧ ᱧᱮᱞ ᱪᱩᱠᱟᱹᱣ ᱠᱮᱫᱟ ᱤᱭᱩᱴᱤᱭᱩᱵ ᱨᱮ, ᱟᱨ ᱟᱭᱢᱟ ᱜᱟᱱ ᱨᱤᱥᱟᱨᱪ ᱠᱟᱛᱮ ᱵᱟᱫ ᱯᱷᱟᱭᱱᱟᱞᱤ ᱱᱚᱣᱟ ᱯᱷᱟᱭᱤᱱᱰ ᱟᱣᱩᱴ ᱦᱩᱭᱱᱟ ᱠᱤ ᱨᱟᱠᱮᱥ ᱦᱟᱸᱥᱫᱟ ᱫᱚ ᱵᱟᱭ ᱪᱤᱠᱟᱣ ᱠᱟᱱᱟ᱾ ᱟᱯᱠᱟᱢᱤᱝ ᱢᱤᱫᱴᱮᱡ ᱵᱷᱤᱰᱤᱭᱳ ᱢᱮᱱᱟᱜ ᱛᱟᱭᱟ, ᱚᱱᱟ ᱵᱷᱤᱰᱤᱭᱳ ᱨᱮᱱᱟᱜ ᱥᱩᱴᱤᱝ ᱪᱟᱞᱟᱜ ᱠᱟᱱᱟ ᱟᱨ ᱚᱱᱟ ᱨᱮᱱᱟᱜ BTS ᱥᱤᱱ ᱜᱮ ᱠᱩᱪ ᱛᱷᱚᱲᱟ ᱜᱟᱱ ᱠᱞᱤᱯ ᱠᱚ ᱰᱟᱞᱟᱣ ᱞᱮᱫᱟ, ᱡᱟᱦᱟᱸ ᱣᱟᱡᱟ ᱛᱮ ᱟᱭᱢᱟ ᱦᱚᱲ ᱱᱚᱣᱟ ᱠᱚ ᱢᱮᱱᱫᱟ ᱠᱤ ᱨᱟᱠᱮᱥ ᱦᱟᱸᱥᱫᱟ ᱮ ᱜᱚᱡ ᱮᱱᱟ᱾ ᱵᱟᱠᱤ ᱥᱟᱹᱦᱤ ᱤᱱᱯᱷᱚᱨᱢᱮᱥᱚᱱ ᱱᱚᱣᱟ ᱫᱚ ᱵᱟᱝ ᱠᱟᱱᱟ᱾ ᱛᱚ ᱜᱟᱭᱤᱡ, ᱛᱤᱦᱤᱧᱟᱜ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ? ᱱᱚᱝᱠᱟ ᱜᱮ ᱴᱨᱩ ᱮᱱᱰ ᱚᱛᱷᱮᱱᱴᱤᱠ ᱪᱤᱡᱽ ᱵᱟᱲᱟᱭ ᱞᱟᱹᱜᱤᱫ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵᱟ᱾